ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ᱾ ᱛᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱟᱥᱤᱨᱵᱟᱫᱽ ᱛᱮ ᱥᱟᱱᱟᱢ ᱦᱚᱲ ᱫᱩᱱᱤᱭᱟᱹ ᱫᱷᱟᱹᱨᱛᱤ ᱨᱮᱱ ᱵᱷᱟᱹᱜᱤ ᱜᱮᱠᱚ ᱛᱟᱦᱮᱱ ᱢᱟ᱾ ᱜᱟᱛᱮ ᱠᱚ, ᱱᱚᱣᱟ ᱫᱷᱟᱹᱨᱛᱤ ᱯᱩᱨᱤ ᱨᱮ ᱟᱹᱰᱤᱜᱟᱱ ᱦᱚᱲ ᱡᱩᱫᱤ ᱡᱟᱦᱟᱸᱭ ᱥᱚᱱᱫᱮᱦᱚ ᱛᱮ ᱧᱮᱞᱮ ᱠᱟᱱᱟ, ᱵᱟᱝᱠᱷᱟᱡ ᱥᱚᱢᱟᱞᱳᱪᱚᱱᱟᱭ ᱠᱟᱱᱟᱭ, ᱵᱟᱝᱠᱷᱟᱡ ᱵᱮᱵᱟᱹᱲᱤᱡ ᱡᱩᱫᱤ ᱡᱟᱦᱟᱱᱟᱜ ᱠᱟᱛᱷᱟᱭ ᱞᱟᱹᱭᱟᱭ ᱠᱟᱱᱟ, ᱫᱩᱠ ᱜᱚᱫᱚᱜ ᱟᱵᱚᱱ᱾ ᱠᱤᱱᱛᱩ ᱛᱮᱦᱮᱧ ᱠᱷᱚᱡ ᱤᱧ ᱞᱟᱹᱭ ᱟᱵᱚᱱᱟ ᱜᱟᱛᱮ ᱠᱚ, ᱟᱞᱚᱯᱮ ᱫᱩᱠᱚᱜᱼᱟ᱾ ᱱᱚᱣᱟ ᱫᱷᱟᱹᱨᱛᱤ ᱯᱩᱨᱤ ᱨᱮ ᱚᱠᱚᱭᱟᱜ ᱵᱷᱮᱞᱩ ᱥᱮ ᱢᱩᱞᱞᱚ ᱰᱷᱮᱨ ᱜᱮ ᱛᱟᱦᱮᱱᱟ, ᱩᱱᱤᱜᱮ ᱠᱤᱱᱛᱩ ᱥᱚᱢᱟᱞᱳᱪᱚᱱᱟ, ᱥᱚᱱᱫᱮᱦᱚ ᱟᱨ ᱡᱟᱦᱟᱱᱟᱜ ᱫᱚᱢᱚᱱ ᱨᱮᱭᱟᱜ ᱠᱚ ᱪᱮᱥᱴᱟᱭᱟ᱾ ᱡᱮᱢᱚᱱ ᱥᱚᱱᱟ, ᱦᱤᱨᱟ, ᱟᱵᱚ ᱥᱟᱱᱟᱢ ᱦᱚᱲ ᱜᱮᱵᱚᱱ ᱧᱮᱞ ᱟᱠᱟᱫ, ᱚᱱᱟ ᱡᱚᱠᱷᱚᱱ ᱢᱟᱹᱱᱢᱤ ᱡᱟᱦᱟᱸᱭ ᱠᱚ ᱧᱮᱞᱟ ᱥᱮ, ᱚᱱᱟ ᱥᱚᱱᱫᱮᱦᱚ ᱢᱮᱫ ᱛᱮᱜᱮ ᱠᱚ ᱧᱮᱞᱟ ᱡᱮ ᱱᱚᱣᱟ ᱥᱚᱱᱟᱴᱟᱜ ᱫᱚ ᱥᱟᱹᱨᱤ ᱜᱮᱭᱟ ᱥᱮ ᱰᱩᱯᱞᱤᱠᱮᱴ ᱥᱚᱱᱟ ᱠᱟᱱᱟ, ᱦᱤᱨᱟ ᱦᱚᱸ ᱥᱟᱹᱨᱤ ᱜᱮᱭᱟ ᱥᱮ ᱰᱩᱯᱞᱤᱠᱮᱴ ᱜᱮᱭᱟ᱾ ᱚᱱᱟ ᱠᱷᱟᱹᱛᱤᱨ ᱟᱢᱟᱜ ᱵᱷᱮᱞᱩᱴᱟᱜ ᱟᱹᱰᱤ ᱥᱚᱢᱟᱡᱽ ᱨᱮ ᱟᱹᱰᱤ ᱪᱮᱛᱟᱱ ᱨᱮ ᱢᱮᱱᱟᱜ ᱠᱷᱟᱹᱛᱤᱨ ᱟᱢ ᱦᱚᱲ ᱠᱚ ᱥᱚᱢᱟᱞᱳᱪᱚᱱᱟᱭᱮᱫ ᱢᱮᱭᱟ᱾ ᱱᱚᱣᱟ ᱠᱟᱛᱷᱟ ᱵᱩᱡᱷᱟᱹᱣ ᱛᱟᱵᱚᱱ ᱯᱮ ᱟᱨ ᱮᱴᱟᱜ ᱦᱚᱲᱟᱜ ᱥᱚᱢᱟᱞᱳᱪᱚᱱᱟ ᱛᱮ ᱟᱵᱚᱣᱟᱜ ᱡᱤᱵᱚᱱᱴᱟᱜ ᱟᱞᱚᱵᱚᱱ ᱛᱷᱤᱨ ᱢᱟ᱾ ᱟᱵᱚᱣᱟᱜ ᱡᱤᱵᱚᱱ ᱟᱵᱚ ᱡᱮᱨᱚᱠᱚᱢ ᱵᱚᱱ ᱢᱟᱲᱟᱝ ᱤᱫᱤᱭᱟ, ᱚᱱᱠᱟ ᱜᱮ ᱵᱷᱚᱵᱤᱥᱥᱚᱛ ᱨᱮᱵᱚᱱ ᱦᱩᱭ ᱫᱟᱲᱮᱭᱟᱜᱼᱟ᱾ ᱚᱱᱟ ᱠᱷᱟᱹᱛᱤᱨ ᱮᱴᱟᱜ ᱦᱚᱲᱟᱜ ᱠᱚᱢᱮᱱᱴ ᱥᱮ ᱮᱴᱟᱜ ᱦᱚᱲᱟᱜ ᱪᱤᱱᱛᱟᱹ ᱵᱷᱟᱵᱽᱱᱟ ᱥᱮ ᱮᱴᱟᱜ ᱦᱚᱲ ᱟᱢ ᱪᱮᱫ ᱞᱮᱠᱟᱭ ᱧᱮᱞᱮᱫ ᱢᱮᱭᱟ, ᱚᱱᱟ ᱵᱟᱝ ᱧᱮᱞ ᱠᱟᱛᱮᱫ ᱟᱢ ᱠᱟᱹᱢᱤ ᱨᱮ ᱯᱷᱳᱠᱟᱥ ᱢᱮ᱾ ᱠᱟᱹᱢᱤ ᱨᱮᱢ ᱯᱷᱳᱠᱟᱥ ᱞᱮᱠᱷᱟᱡ ᱢᱤᱫ ᱫᱤᱱ ᱦᱤᱞᱳᱜ ᱥᱟᱠᱥᱮᱥᱚᱜ ᱟᱢ᱾ ᱡᱚᱠᱷᱚᱱ ᱥᱟᱠᱥᱮᱥᱚᱜ ᱟᱢ, ᱚᱱᱟ ᱥᱚᱢᱟᱞᱳᱪᱚᱱᱟ ᱥᱮ ᱟᱢ ᱡᱟᱦᱟᱸᱭ ᱞᱟᱛᱟᱨ ᱥᱮᱫ ᱟᱬᱜᱚ ᱨᱮᱭᱟᱜ ᱪᱮᱥᱴᱟᱭᱟ, ᱚᱱᱟᱜᱮ ᱦᱩᱭᱩᱜ ᱠᱟᱱᱟ ᱢᱟᱨᱟᱝ, ᱢᱟᱱᱮ, ᱡᱚᱵᱟᱵ ᱫᱚ᱾ ᱚᱱᱟ ᱠᱷᱟᱹᱛᱤᱨ ᱡᱟᱦᱟᱸᱭ ᱡᱩᱫᱤ ᱟᱵᱚ ᱞᱟᱛᱟᱨ ᱥᱮᱫ ᱜᱚᱦᱚᱲ ᱟᱬᱜᱚ ᱨᱮᱭᱟᱜ ᱠᱚ ᱪᱮᱥᱴᱟᱭᱮᱫᱼᱟ, ᱩᱱᱠᱩ ᱠᱚ ᱮᱵᱷᱚᱭᱮᱰ ᱠᱟᱛᱮᱫ ᱟᱵᱚᱣᱟᱜ ᱡᱤᱵᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱞᱟᱦᱟ ᱤᱫᱤ ᱛᱟᱵᱚᱱ ᱯᱮ᱾ ᱧᱮᱞᱟᱵᱚᱱ ᱢᱤᱫ ᱫᱤᱱ ᱦᱤᱞᱳᱜ ᱥᱟᱠᱥᱮᱥ ᱵᱚᱱ ᱧᱟᱢ ᱞᱮᱠᱷᱟᱡ ᱚᱴᱳᱢᱮᱴᱤᱠᱞᱤ ᱚᱱᱟ ᱥᱚᱢᱟᱞᱳᱪᱚᱱᱟ ᱦᱚᱲ ᱦᱚᱸ ᱩᱱ ᱥᱚᱢᱚᱭ ᱟᱢ ᱴᱷᱮᱡ ᱠᱚ ᱦᱤᱡᱩᱜᱼᱟ᱾ ᱱᱚᱣᱟ ᱫᱚ ᱤᱛᱤᱦᱟᱥ ᱥᱟᱹᱠᱠᱷᱤ ᱢᱮᱱᱟᱭᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱯᱟᱣᱟᱨᱯᱷᱩᱞ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾